ᱩᱱᱠᱩ ᱵᱟᱧᱪᱟᱣ ᱞᱟᱹᱜᱤᱫ ᱱᱚᱣᱟ ᱠᱟᱹᱢᱤ᱾ ᱚᱱᱟᱛᱮ ᱱᱚᱣᱟ ᱠᱟᱛᱷᱟ ᱦᱚᱸ ᱯᱟᱥᱱᱟᱣ᱾ ᱟᱨ ᱟᱹᱞᱤᱧ ᱫᱤᱥᱚᱢ ᱫᱤᱥᱚᱢ ᱫᱟᱬᱟᱱ ᱞᱤᱧ ᱮᱦᱚᱵ ᱟᱠᱟᱫᱟ᱾ ᱡᱟᱦᱟᱸ ᱞᱮᱠᱟ 18 ᱛᱟᱹᱨᱤᱠᱷ ᱦᱟᱡᱟᱨᱤᱵᱟᱜᱽ, 17 ᱛᱟᱹᱨᱤᱠᱷ ᱵᱳᱠᱟᱨᱳ, ᱯᱷᱤᱨ ᱪᱟᱠᱩᱞᱤᱭᱟ, ᱵᱮᱝᱜᱚᱞ, 9 ᱛᱟᱹᱨᱤᱠᱷ ᱵᱮᱝᱜᱚᱞ᱾ ᱡᱮ ᱢᱮᱱᱮ ᱡᱩᱫᱤ ᱟᱵᱚ ᱱᱚᱣᱟ ᱫᱤᱥᱚᱢ ᱨᱮ, ᱪᱟᱦᱮ ᱵᱮᱝᱜᱚᱞ ᱨᱮ ᱢᱮᱱᱟᱜ ᱵᱚᱱ, ᱪᱟᱦᱮ ᱩᱲᱤᱥᱥᱟ ᱨᱮ, ᱪᱟᱦᱮ ᱵᱤᱦᱟᱨ ᱨᱮ, ᱪᱟᱦᱮ ᱟᱥᱟᱢ ᱨᱮ, ᱨᱟᱭ ᱟᱹᱨᱤᱪᱟᱹᱞᱤ ᱥᱟᱱᱟᱢᱟᱜ ᱢᱤᱫ ᱜᱮᱭᱟ᱾ ᱮᱱᱠᱷᱟᱱ ᱟᱵᱚᱣᱟᱜ ᱡᱟᱦᱟᱸ ᱡᱟᱦᱮᱨ ᱜᱟᱲ, ᱢᱟᱨᱟᱝ ᱵᱩᱨᱩ ᱡᱟᱦᱮᱨ ᱟᱭᱳ, ᱩᱱᱠᱤᱱ ᱜᱮᱵᱚᱱ ᱚᱲᱮᱭᱟ᱾ ᱟᱨᱚ ᱥᱤᱢᱟᱹ ᱵᱚᱸᱜᱟ ᱢᱮᱱᱟᱜ ᱠᱚᱣᱟ, ᱜᱚᱨᱟᱢ ᱵᱚᱸᱜᱟ ᱢᱮᱱᱟᱜ ᱠᱚᱣᱟ᱾ ᱟᱵᱚ ᱵᱚᱸᱜᱟ ᱢᱟ ᱵᱚᱸᱜᱟ ᱯᱤᱪᱷᱮ ᱩᱱᱠᱩ ᱜᱮ᱾ ᱚᱠᱟ ᱡᱚᱦᱚᱜ ᱠᱟᱨᱟᱢ ᱜᱚᱸᱥᱟᱭ, ᱟᱵᱚᱣᱟᱜ ᱢᱟ ᱵᱟᱹᱲᱛᱤ ᱱᱚᱣᱟ ᱠᱚ ᱡᱟᱦᱟᱸᱭ ᱵᱚᱱ ᱩᱱᱠᱩ ᱵᱚᱱ ᱢᱤᱫᱚᱜᱼᱟ᱾ ᱟᱨ ᱥᱟᱱᱛᱟᱲ ᱯᱟᱨᱜᱟᱱᱟ ᱨᱮ ᱞᱮᱠᱟ ᱡᱟᱦᱟᱸ ᱮᱴᱟᱜ ᱫᱷᱚᱨᱚᱢ ᱠᱚ ᱥᱟᱵ ᱠᱮᱜᱼᱟ, ᱴᱷᱤᱠ ᱜᱮᱭᱟ, ᱱᱚᱣᱟ ᱫᱤᱥᱚᱢ ᱨᱮᱭᱟᱜ ᱥᱚᱝᱵᱤᱫᱷᱟᱱ ᱨᱮ ᱟᱹᱱ ᱟᱹᱨᱤ ᱢᱟᱱᱟᱣ ᱫᱟᱲᱮᱭᱟᱜᱼᱟ, ᱢᱮᱱᱠᱷᱟᱱ ᱠᱷᱮᱨᱣᱟᱲ ᱵᱚᱝᱥᱚ ᱨᱮᱭᱟᱜ ᱨᱤᱡᱟᱨᱵᱷᱮᱥᱚᱱ, ᱟᱹᱫᱤᱵᱟᱹᱥᱤ ᱠᱚ ᱨᱤᱡᱟᱨᱵᱷᱮᱥᱚᱱ, ᱱᱚᱣᱟ ᱫᱚ ᱛᱤᱥ ᱦᱚᱸ ᱟᱞᱚ ᱦᱟᱛᱟᱣᱟ᱾ ᱱᱚᱣᱟ ᱫᱚ ᱡᱚᱛᱚ ᱦᱚᱲ ᱛᱮᱵᱚᱱ ᱢᱮᱱᱟ᱾ ᱵᱟᱠᱷᱟᱱ ᱢᱤᱫ ᱫᱤᱱ ᱦᱤᱞᱳᱜ ᱤᱥᱟᱭ ᱫᱷᱚᱨᱚᱢ ᱨᱮ ᱡᱩᱫᱤ ᱡᱟᱹᱥᱛᱤᱭᱮᱱᱟ ᱠᱚ, ᱤᱥᱟᱭ ᱫᱷᱚᱨᱚᱢ ᱛᱤᱥ ᱦᱚᱸ ᱩᱱᱠᱩ ᱫᱚ ᱨᱤᱡᱟᱨᱵᱷᱮᱥᱚᱱ ᱵᱟᱠᱚ ᱧᱟᱢᱟ᱾ ᱩᱱᱠᱩ ᱫᱚ ᱢᱟᱹᱡᱷᱤ ᱛᱷᱟᱱ ᱦᱚᱸ ᱵᱟᱝ, ᱩᱱᱠᱩ ᱫᱚ ᱡᱟᱦᱮᱨ ᱜᱟᱲ ᱦᱚᱸ ᱵᱟᱝ, ᱩᱱᱠᱩ ᱫᱚ ᱜᱚᱸᱥᱟᱲᱮ ᱦᱚᱸ ᱵᱟᱝ, ᱩᱱᱠᱩ ᱫᱚ ᱱᱚᱝᱠᱟ ᱥᱟᱹᱜᱟᱹᱭ ᱟᱨ ᱯᱟᱹᱨᱤᱥ ᱫᱚ ᱵᱟᱭ ᱛᱟᱦᱮᱱᱟ᱾ ᱚᱸᱰᱮ ᱢᱟ ᱟᱹᱰᱤ ᱥᱚᱢᱟᱡᱽ ᱠᱚ ᱠᱷᱨᱤᱥᱪᱟᱱ ᱟᱠᱟᱱᱟ᱾ ᱟᱵᱚ ᱫᱚ ᱡᱟᱦᱟᱸ ᱞᱮᱠᱟ ᱢᱩᱨᱢᱩ ᱠᱟᱱ ᱠᱷᱟᱱ, ᱦᱟᱱᱟ ᱟᱹᱛᱩ ᱨᱮᱦᱚᱸ ᱵᱷᱟᱹᱭᱟᱹᱛ ᱢᱮᱱᱟᱜ ᱠᱚᱣᱟ, ᱱᱚᱰᱮ ᱦᱚᱸ ᱢᱮᱱᱟᱜ ᱠᱚᱣᱟ, ᱦᱟᱱᱛᱮ ᱨᱮᱦᱚᱸ ᱢᱮᱱᱟᱜ ᱠᱚᱣᱟ᱾ ᱟᱵᱚ ᱫᱚ ᱥᱟᱹᱜᱟᱹᱭ ᱛᱮᱵᱚᱱ ᱜᱟᱵᱟᱣ ᱟᱠᱟᱱᱟ᱾ ᱟᱨ ᱤᱥᱟᱭ ᱫᱷᱚᱨᱚᱢ ᱨᱮᱫᱚ ᱥᱟᱹᱜᱟᱹᱭ ᱠᱚᱫᱚ ᱵᱟᱹᱱᱩᱜᱼᱟ᱾ ᱚᱸᱰᱮ ᱫᱚ ᱪᱟᱞᱟᱜ ᱢᱮ ᱜᱤᱨᱡᱟᱹ ᱚᱲᱟᱜ ᱨᱮ, ᱟᱨ ᱡᱟᱦᱟᱱᱟᱜ ᱜᱮ ᱯᱨᱟᱨᱛᱷᱚᱱᱟ ᱵᱟᱲᱟ ᱠᱟᱛᱮ ᱚᱲᱟᱜ ᱨᱮ᱾ ᱟᱵᱚ ᱞᱮᱠᱟ ᱱᱩᱱᱟᱹᱜ ᱱᱚᱝᱠᱟ ᱟᱪᱟᱨ ᱵᱤᱪᱟᱹᱨ, ᱵᱚᱸᱜᱟ ᱵᱟᱠᱷᱮᱲ, ᱚᱱᱟ ᱠᱚᱫᱚ ᱵᱟᱹᱱᱩᱜᱼᱟ᱾ ᱚᱸᱰᱮ ᱫᱚ ᱜᱤᱨᱡᱟᱹᱢ ᱪᱟᱞᱟᱣ ᱞᱮᱱᱠᱷᱟᱱ ᱜᱮ ᱡᱚᱛᱚᱣᱟᱜ ᱦᱩᱭᱩᱜᱼᱟ᱾ ᱟᱵᱚᱭᱤᱡ ᱱᱩᱠᱩ ᱢᱟᱨᱟᱝ ᱵᱩᱨᱩ, ᱡᱟᱦᱮᱨ ᱟᱭᱳ ᱫᱚ ᱩᱱᱠᱩ ᱫᱚ ᱵᱟᱠᱚ ᱠᱩᱥᱤᱭᱟᱜᱼᱟ᱾ ᱩᱱᱠᱩ ᱫᱚ ᱮᱴᱟᱜ ᱞᱮᱠᱟ ᱠᱚ ᱢᱮᱛᱟ ᱠᱚᱣᱟ᱾ ᱟᱠᱚ ᱫᱚ ᱟᱠᱚ ᱨᱮᱱ ᱢᱤᱫᱴᱮᱱ ᱡᱟᱦᱟᱸᱭ ᱢᱮᱱᱟᱭᱟ, ᱚᱱᱟ ᱨᱮᱜᱮ ᱟᱹᱰᱤ ᱠᱩᱥᱤ ᱢᱮᱱᱟᱜᱼᱟ᱾ ᱚᱱᱟᱛᱮ ᱡᱟᱦᱟᱸ ᱛᱤᱥ ᱟᱵᱚ ᱡᱟᱦᱟᱸ ᱛᱤᱱᱟᱹᱜ ᱢᱮᱱᱟᱜ ᱵᱚᱱᱟ, ᱮᱴᱟᱜ ᱦᱚᱲ ᱫᱚ ᱱᱚᱰᱮ ᱵᱟᱵᱚᱱ ᱡᱟᱨᱣᱟ ᱟᱠᱟᱱᱟ᱾ ᱡᱚᱛᱚ ᱯᱟᱹᱨᱤᱥ ᱢᱮᱱᱟᱜᱼᱟ, ᱥᱟᱹᱜᱟᱹᱭ ᱢᱮᱱᱟᱜᱼᱟ, ᱠᱩᱯᱩᱞᱤ ᱜᱮ ᱵᱟᱹᱠᱤ ᱢᱮᱱᱟᱜᱼᱟ᱾ ᱚᱠᱚᱭ ᱫᱚ ᱵᱷᱟᱹᱭᱟᱹ, ᱚᱠᱚᱭ ᱫᱚ ᱠᱟᱹᱠᱤ, ᱢᱟᱢᱟ, ᱦᱚᱯᱚᱱ, ᱮᱴᱟᱜ ᱦᱚᱲ ᱵᱟᱹᱱᱩᱜ ᱠᱚᱣᱟ᱾ ᱟᱹᱥᱩᱞᱚᱜ ᱞᱟᱹᱜᱤᱫ ᱦᱟᱸᱰᱮ ᱱᱟᱰᱮ ᱟᱹᱛᱩ ᱫᱤᱥᱚᱢ᱾ ᱚᱱᱟᱛᱮ ᱢᱟ ᱟᱹᱰᱤ ᱫᱤᱱ ᱵᱟᱫ ᱟᱯᱮ ᱱᱚᱣᱟ ᱫᱷᱚᱨᱚᱢ ᱫᱩᱲᱩᱵ ᱨᱮ ᱵᱷᱟᱜᱽ ᱞᱤᱧ ᱦᱟᱛᱟᱣ ᱠᱮᱜᱼᱟ᱾ ᱟᱹᱞᱤᱧ ᱢᱟ ᱫᱤᱥᱚᱢ ᱫᱩᱞᱟᱹᱲᱤᱭᱟᱹ, ᱢᱮᱱᱠᱷᱟᱱ ᱡᱟᱦᱟᱸ ᱩᱭᱦᱟᱹᱨ ᱟᱹᱜᱩ ᱠᱮᱜᱼᱟ ᱞᱤᱧ ᱱᱤᱛᱚᱜ, ᱡᱟᱦᱟᱸ ᱛᱤᱱᱟᱹᱜ ᱫᱤᱱ ᱟᱨᱚ ᱞᱚᱢᱵᱟ ᱥᱚᱢᱚᱭ ᱡᱷᱟᱲᱠᱷᱚᱸᱰ ᱨᱮᱭᱟᱜ ᱞᱤᱧ ᱞᱟᱹᱲᱦᱟᱹᱭ ᱟᱠᱟᱫᱼᱟ, ᱱᱚᱰᱮᱱ ᱠᱚᱣᱟᱜ ᱦᱚᱠ ᱟᱹᱭᱫᱟᱹᱨ ᱨᱮᱭᱟᱜ ᱞᱤᱧ ᱞᱟᱹᱲᱦᱟᱹᱭ ᱟᱠᱟᱫᱼᱟ᱾ ᱴᱟᱴᱟ ᱵᱟᱡᱟᱨ ᱞᱮᱠᱟᱨᱮ ᱱᱚᱰᱮᱱ ᱟᱹᱫᱤᱵᱟᱹᱥᱤ ᱠᱚᱣᱟᱜ ᱢᱟᱱ ᱥᱚᱱᱢᱟᱱ ᱞᱤᱧ ᱵᱟᱲᱦᱟᱣ ᱟᱠᱟᱫᱼᱟ᱾ ᱟᱨ ᱱᱤᱛᱚᱜ ᱦᱚᱸ ᱟᱹᱞᱤᱧ ᱞᱤᱧ ᱩᱭᱦᱟᱹᱨ ᱟᱠᱟᱫᱼᱟ, 6-7 ᱢᱟᱹᱦᱱᱟᱹ ᱵᱷᱤᱛᱤᱨ ᱛᱮ ᱯᱩᱨᱟᱹ ᱡᱷᱟᱲᱠᱷᱚᱸᱰ ᱫᱤᱥᱚᱢ, ᱵᱮᱝᱜᱚᱞ, ᱩᱲᱤᱥᱥᱟ ᱯᱚᱱᱚᱛ, ᱵᱤᱦᱟᱨ ᱯᱚᱱᱚᱛ ᱦᱚᱸ ᱞᱟᱠᱷ ᱞᱟᱠᱷ 10 ᱞᱟᱠᱷ ᱦᱚᱲ ᱡᱟᱨᱣᱟ ᱨᱮᱭᱟᱜ ᱞᱤᱧ ᱩᱭᱦᱟᱹᱨ ᱟᱠᱟᱫᱼᱟ ᱥᱟᱱᱛᱟᱲ ᱯᱟᱨᱜᱟᱱᱟ ᱨᱮ᱾ ᱟᱨ ᱢᱟᱹᱡᱷᱤ ᱯᱟᱨᱜᱟᱱᱟ ᱥᱤᱥᱴᱮᱢ ᱡᱚᱛᱚ ᱠᱷᱚᱱᱟᱜ ᱠᱮᱴᱮᱡ ᱦᱚᱴᱚ ᱠᱟᱜᱼᱟ᱾ ᱡᱟᱦᱟᱸᱭ ᱜᱮ ᱦᱟᱱᱛᱮ ᱱᱟᱛᱮ ᱟᱠᱟᱱᱟ, ᱵᱷᱟᱹᱭ, ᱡᱩᱫᱤ ᱟᱢᱟᱜ ᱤᱪᱪᱷᱟᱹ ᱚᱱᱛᱮ ᱜᱮ ᱢᱮᱱᱟᱜᱼᱟ, ᱛᱟᱦᱮᱱ ᱢᱮ᱾ ᱢᱮᱱᱠᱷᱟᱱ ᱠᱷᱮᱨᱣᱟᱲ ᱵᱚᱝᱥᱚ ᱨᱮᱭᱟᱜ ᱨᱟᱭᱨᱤᱛ, ᱵᱚᱸᱜᱟ ᱵᱟᱠᱷᱮᱲ ᱟᱞᱚᱢ ᱦᱤᱨᱠᱟᱹᱣᱟᱜᱼᱟ᱾ ᱵᱟᱠᱷᱟᱱ ᱟᱞᱮ ᱦᱚᱸ ᱞᱮ ᱦᱤᱨᱠᱟᱹᱣᱟᱜ ᱠᱷᱟᱱ, ᱱᱚᱣᱟ ᱫᱷᱟᱹᱨᱛᱤ ᱨᱮ ᱟᱢ ᱦᱚᱸ ᱵᱟᱢ ᱛᱟᱦᱮᱸ ᱫᱟᱲᱮᱭᱟᱜᱼᱟ᱾ ᱱᱚᱣᱟ ᱫᱟᱲᱮ ᱢᱮᱱᱟᱜᱼᱟ, ᱡᱟᱦᱮᱨ ᱜᱟᱲ ᱨᱮ ᱱᱚᱣᱟ ᱫᱟᱲᱮ ᱢᱮᱱᱟᱜᱼᱟ᱾ ᱥᱟᱹᱨᱤ᱾ ᱥᱟᱹᱨᱤ ᱢᱚᱱᱮᱛᱮ ᱢᱤᱫ ᱫᱷᱟᱣ ᱡᱩᱫᱤ ᱢᱟᱨᱟᱝ ᱵᱩᱨᱩ ᱟᱨ ᱡᱟᱦᱮᱨ ᱟᱭᱳ ᱜᱚᱰ ᱟᱨ ᱥᱟᱶᱛᱟ ᱵᱚᱨᱚᱱ ᱟᱠᱟᱫ, ᱟᱡ ᱟᱡ ᱛᱮᱜᱮ ᱫᱟᱲᱮ ᱟᱢᱟᱜ ᱦᱚᱲᱢᱚ ᱨᱮ ᱥᱟᱨᱥᱟᱜᱼᱟ᱾ ᱚᱠᱚᱭ ᱦᱚᱸ ᱵᱟᱠᱚ ᱵᱚᱫᱚᱞ ᱫᱟᱲᱮᱭᱟᱜᱼᱟ᱾ ᱟᱹᱞᱤᱧ ᱡᱟᱦᱟᱸ ᱛᱤᱱᱟᱹᱜ ᱞᱤᱧ ᱫᱤᱥᱚᱢ ᱞᱤᱧ ᱫᱟᱬᱟ ᱟᱠᱟᱫᱼᱟ, ᱚᱱᱟ ᱡᱟᱦᱮᱨ ᱜᱟᱲ ᱨᱮᱭᱟᱜ ᱫᱟᱲᱮ ᱛᱮ ᱢᱟᱨᱟᱝ ᱵᱩᱨᱩ, ᱡᱟᱦᱮᱨ ᱟᱭᱳ, ᱩᱱᱠᱩ ᱩᱭᱦᱟᱹᱨ ᱠᱟᱛᱮ ᱜᱮ ᱫᱤᱥᱚᱢ ᱞᱤᱧ ᱫᱟᱬᱟ ᱟᱠᱟᱫᱼᱟ᱾ ᱧᱤᱫᱟᱹ ᱦᱚᱸ ᱧᱩᱛᱟᱹ ᱦᱚᱸ ᱛᱤᱱᱟᱹᱜ ᱵᱟᱹᱭᱨᱤ ᱠᱚ ᱛᱟᱦᱮᱸ ᱠᱟᱱᱟ, ᱩᱱᱠᱩ ᱵᱟᱠᱚ ᱪᱤᱠᱟᱹ ᱫᱟᱲᱮᱭᱟᱜᱼᱟ᱾ ᱢᱮᱱᱠᱷᱟᱱ ᱟᱹᱞᱤᱧ ᱫᱚ ᱟᱹᱛᱩ ᱫᱤᱥᱚᱢ ᱨᱤᱱᱤᱡ ᱠᱟᱱ ᱜᱮᱭᱟ᱾ ᱢᱮᱱᱠᱷᱟᱱ ᱚᱱᱟᱛᱮ ᱱᱚᱣᱟ ᱡᱟᱦᱮᱨ ᱜᱟᱲ ᱜᱮ ᱟᱵᱚᱣᱟᱜ ᱥᱮᱫᱟᱭ ᱥᱟᱨᱱᱟ ᱵᱤᱨ ᱛᱟᱦᱮᱸ ᱠᱟᱱ, ᱩᱱ ᱡᱚᱦᱚᱜ ᱱᱚᱰᱮ ᱠᱷᱚᱱᱟᱜ ᱜᱮ ᱵᱤᱧ ᱠᱤᱫᱤᱧ, ᱠᱩᱞ ᱵᱟᱱᱟ ᱠᱷᱚᱱᱟᱜ ᱵᱚᱱ ᱵᱟᱧᱪᱟᱣ, ᱵᱟᱹᱭᱨᱤ ᱠᱷᱚᱱᱟᱜ ᱵᱚᱱ ᱵᱟᱧᱪᱟᱣ᱾ ᱚᱱᱟᱛᱮ ᱟᱵᱚ ᱫᱚ ᱡᱟᱦᱮᱨ ᱜᱟᱲ ᱨᱮᱱ ᱦᱚᱲ ᱠᱟᱱᱟ ᱵᱚᱱ᱾ ᱯᱤᱞᱪᱩ ᱦᱟᱲᱟᱢ ᱯᱤᱞᱪᱩ ᱵᱩᱲᱦᱤ, ᱩᱱᱠᱩ ᱵᱚᱝᱥᱚ ᱠᱟᱱᱟ ᱵᱚᱱ᱾ ᱟᱵᱚ ᱫᱚ ᱵᱤᱫᱩ ᱪᱟᱸᱫᱟᱱ, ᱩᱱᱠᱩ ᱵᱚᱱ ᱩᱭᱦᱟᱹᱨ ᱞᱮᱠᱷᱟᱱ, ᱩᱱᱠᱤᱱ ᱵᱚᱱ ᱩᱭᱦᱟᱹᱨ ᱞᱮᱠᱷᱟᱱ ᱟᱢᱟᱜ ᱚᱞ ᱯᱟᱲᱦᱟᱣ ᱦᱚᱸ ᱥᱟᱯᱷᱟᱜᱼᱟ᱾ ᱛᱚ ᱱᱤᱭᱟᱹ ᱜᱮᱛᱚ ᱟᱵᱚᱣᱟᱜ᱾ ᱚᱱᱟᱛᱮ ᱢᱟ ᱟᱯᱮ ᱛᱟᱞᱟᱨᱮ ᱦᱮᱡ ᱠᱟᱛᱮ ᱟᱹᱰᱤ ᱵᱮᱥ ᱱᱟᱯᱟᱭ ᱞᱤᱧ ᱵᱩᱡᱷᱟᱹᱣ ᱠᱮᱫᱟ᱾ ᱟᱥᱚᱜ ᱟᱹᱞᱤᱧ ᱡᱟᱦᱟᱸ ᱦᱤᱞᱳᱜ ᱜᱮ ᱱᱚᱣᱟ ᱫᱤᱥᱚᱢ ᱢᱟᱹᱡᱷᱤ ᱯᱟᱨᱜᱟᱱᱟ ᱥᱤᱥᱴᱮᱢ, ᱡᱟᱦᱮᱨ ᱜᱟᱲ ᱵᱟᱧᱪᱟᱣ, ᱟᱵᱚᱣᱟᱜ ᱵᱚᱸᱜᱟ ᱵᱟᱠᱷᱮᱬ ᱵᱟᱧᱪᱟᱣ, ᱚᱞ ᱪᱤᱠᱤ ᱡᱮᱢᱚᱱ ᱱᱚᱣᱟ ᱫᱷᱟᱹᱨᱛᱤ ᱨᱮ ᱯᱟᱥᱱᱟᱣ ᱛᱟᱦᱮᱱ ᱢᱟ᱾ ᱡᱟᱦᱟᱸᱭ ᱵᱤᱨᱩᱫᱷᱮᱜᱼᱟᱭ, ᱞᱟᱠᱷ ᱞᱟᱠᱷ ᱦᱚᱲ ᱟᱛᱮ ᱵᱚᱱ ᱵᱤᱨᱩᱫᱷ ᱠᱚᱣᱟ᱾ ᱟᱨ ᱛᱤᱥ ᱩᱱᱠᱩ ᱫᱚ ᱡᱮᱢᱚᱱ ᱱᱚᱣᱟ ᱡᱷᱟᱲᱠᱷᱚᱸᱰ ᱯᱚᱱᱚᱛ ᱨᱮ, ᱩᱲᱤᱥᱥᱟ ᱯᱚᱱᱚᱛ ᱨᱮ ᱛᱤᱸᱜᱩ ᱨᱮᱭᱟᱜ ᱴᱷᱟᱶ ᱠᱚ ᱧᱟᱢ ᱢᱟ᱾ ᱚᱱᱟᱛᱮ ᱢᱟ ᱟᱹᱞᱤᱧ ᱠᱟᱹᱢᱤ ᱦᱚᱨᱟ ᱦᱚᱸᱞᱤᱧ ᱮᱦᱚᱵ ᱟᱠᱟᱫᱟ᱾ ᱪᱮᱫᱟᱜ ᱮᱦᱚᱵ ᱠᱚ ᱡᱟᱦᱟᱸ ᱥᱠᱩᱞ ᱨᱮ ᱯᱟᱲᱦᱟᱜ ᱠᱷᱟᱱ ᱜᱮ ᱥᱚᱢᱟᱡᱽ ᱥᱩᱥᱟᱹᱨ, ᱫᱤᱥᱚᱢ ᱨᱮᱭᱟᱜ ᱠᱟᱛᱷᱟ, ᱥᱟᱶᱛᱟ ᱨᱮᱭᱟᱜ ᱠᱟᱛᱷᱟ, ᱵᱚᱸᱜᱟ ᱵᱩᱨᱩ ᱨᱮᱭᱟᱜ ᱠᱟᱛᱷᱟ, ᱡᱚᱛᱚ ᱨᱮ ᱠᱟᱹᱡ ᱠᱟᱹᱡ ᱫᱩᱲᱩᱵ ᱢᱮᱥᱟ᱾ ᱚᱱᱟᱛᱮ ᱡᱚᱛᱚ ᱠᱟᱛᱷᱟ ᱞᱮᱠᱟ ᱜᱮ ᱵᱟᱲᱟᱭᱟᱞᱤᱧ᱾ ᱢᱤᱫ ᱵᱟᱨ ᱜᱮ ᱡᱩᱫᱤ ᱟᱹᱞᱤᱧ ᱮᱛᱚᱢ ᱠᱷᱟᱱ, ᱵᱟᱠᱷᱟᱱ ᱢᱮᱠᱥᱤᱢᱟᱢ ᱞᱤᱧ ᱵᱟᱲᱟᱭᱟ᱾ ᱚᱱᱟᱛᱮ ᱟᱯᱮᱭᱟᱜ ᱱᱚᱣᱟ ᱩᱭᱦᱟᱹᱨ, ᱥᱟᱨᱱᱟ ᱫᱷᱚᱨᱚᱢ ᱡᱟᱦᱮᱨ ᱜᱟᱲ, ᱟᱵᱚ ᱫᱷᱚᱨᱚᱢ ᱜᱩᱨᱩ ᱵᱚᱱᱟᱣ ᱢᱩᱨᱢᱩ, ᱡᱟᱦᱟᱸ ᱦᱚᱲ ᱪᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱫᱤᱥᱟᱹ ᱠᱤᱱ ᱮᱢ ᱦᱚᱴᱚ ᱠᱟᱜ, ᱱᱚᱣᱟ ᱥᱟᱱᱟᱢ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱢᱤᱫ ᱫᱚᱢᱮᱞ ᱛᱮᱵᱚᱱ ᱛᱟᱲᱟᱢᱟ᱾ ᱟᱨ ᱱᱚᱣᱟ ᱵᱷᱟᱨᱚᱛ ᱡᱟᱠᱟᱛ ᱨᱮ ᱟᱵᱚ ᱟᱹᱫᱤᱵᱟᱹᱥᱤ ᱠᱚᱣᱟᱜ ᱠᱷᱮᱨᱣᱟᱲ ᱵᱚᱝᱥᱚ ᱛᱤᱥ ᱦᱚᱸ ᱟᱞᱚᱵᱚᱱ ᱦᱤᱨᱤᱡ ᱯᱟᱹᱥᱤᱨᱚᱜ ᱢᱟ᱾ ᱟᱨ ᱡᱩᱫᱤ ᱡᱟᱦᱟᱸ ᱥᱮᱫ ᱠᱚ ᱦᱤᱨᱤᱡ ᱯᱟᱹᱥᱤᱨᱚᱜ ᱠᱷᱟᱱ, ᱩᱱᱠᱩ ᱦᱚᱸᱵᱚᱱ ᱥᱟᱢᱴᱟᱣ ᱠᱟᱛᱮ ᱱᱚᱣᱟ ᱠᱷᱮᱨᱣᱟᱲ ᱵᱚᱝᱥᱚ ᱨᱮ ᱡᱟᱦᱮᱨ ᱜᱟᱲ ᱨᱮ ᱯᱟᱹᱛᱭᱟᱹᱣ ᱟᱹᱜᱩ ᱠᱟᱛᱮ ᱱᱚᱣᱟ ᱫᱷᱟᱹᱨᱛᱤ ᱨᱮ ᱟᱵᱚᱣᱟᱜ ᱯᱤᱲᱦᱤ ᱠᱮ ᱯᱤᱲᱦᱤ ᱟᱵᱚ ᱵᱚᱝᱥᱚ ᱠᱚ ᱛᱟᱦᱮᱱ ᱢᱟ᱾ ᱢᱟ ᱱᱚᱣᱟ ᱠᱟᱛᱷᱟ ᱢᱮᱱ ᱠᱟᱛᱮ ᱞᱤᱧ ᱢᱩᱪᱟᱹᱫ ᱠᱮᱜᱼᱟ᱾ ᱦᱤᱨᱞᱟᱹ ᱢᱟᱨᱟᱝ ᱵᱩᱨᱩ, ᱦᱤᱨᱞᱟᱹ ᱡᱟᱦᱮᱨ ᱟᱭᱳ᱾